ᱮ ᱵᱟᱹᱵᱩ, ᱮ ᱵᱟᱹᱵᱩ, ᱮ ᱵᱟᱹᱵᱩ᱾ ᱮ ᱵᱟ, ᱚᱠᱟᱛᱮᱢ ᱪᱟᱞᱟᱜ ᱠᱟᱱᱟ ᱵᱟ ᱥᱟᱡᱽ ᱵᱟᱡᱟᱣ ᱛᱮ ᱫᱚ? ᱟᱭᱳ, ᱟᱢ ᱫᱚᱢ ᱯᱟᱸᱡᱟ ᱟᱹᱜᱩ ᱠᱟᱫᱤᱧᱟ ᱵᱟ? ᱦᱳᱭ ᱵᱟ, ᱚᱸᱰᱮ ᱥᱟᱡᱟᱜ ᱤᱧ ᱧᱮᱞ ᱠᱮᱫ ᱢᱮᱭᱟ ᱥᱮ, ᱚᱱᱟᱛᱤᱧ ᱠᱩᱫᱟᱹᱣ ᱛᱚᱨᱟ ᱠᱮᱫ ᱢᱮᱭᱟ᱾ ᱯᱟᱸᱡᱟ ᱟᱹᱜᱩ ᱠᱤᱫᱤᱧᱟᱢ, ᱪᱮᱫ ᱤᱧ ᱞᱟᱹᱭᱟ, ᱵᱟᱵᱟ ᱢᱟ ᱮᱱᱟᱝ ᱠᱷᱚᱱᱤᱧ ᱯᱟᱱᱛᱮ ᱠᱟᱱᱟ, ᱵᱟᱹᱧ ᱧᱟᱢᱮ ᱠᱟᱱᱟ᱾ ᱴᱚᱞᱟ ᱥᱮᱱ ᱮ ᱪᱟᱞᱟᱣ ᱠᱟᱱᱟ ᱵᱟᱹᱵᱩ, ᱴᱚᱞᱟ ᱥᱮᱱ᱾ ᱴᱚᱞᱟ ᱥᱮᱱ? ᱦᱳᱭ ᱵᱟ᱾ ᱟᱪᱪᱷᱟ, ᱴᱷᱤᱠ ᱜᱮᱭᱟ, ᱟᱫᱚ ᱟᱹᱰᱤ ᱫᱩᱠ ᱨᱮᱱᱟᱜ ᱠᱟᱛᱷᱟ ᱭᱳ, ᱟᱢ ᱦᱚᱸ ᱵᱟᱹᱧ ᱞᱟᱹᱭ ᱦᱚᱴᱚ ᱟᱢ ᱠᱟᱱᱟ, ᱞᱟᱹᱭ ᱞᱮᱠᱷᱟᱱ ᱟᱹᱵᱤᱱ ᱢᱟ ᱵᱟᱹᱵᱤᱱ ᱟᱲᱟᱜ ᱤᱧᱟ, ᱤᱧ ᱵᱮᱥ ᱴᱷᱤᱠ ᱤᱧ ᱵᱟᱲᱟᱭᱟ᱾ ᱮ ᱵᱟᱹᱵᱩ, ᱟᱫᱚ ᱚᱠᱟᱛᱮᱢ ᱪᱟᱞᱟᱜ ᱠᱟᱱᱟ ᱵᱟ? ᱡᱚᱠᱷᱚᱱᱮᱢ ᱠᱩᱞᱤ ᱩᱛᱟᱹᱨ ᱠᱟᱫᱤᱧᱟ, ᱤᱧ ᱞᱟᱹᱭ ᱩᱛᱟᱹᱨᱮᱜᱼᱟ, ᱵᱩᱡᱷᱟᱹᱣ? ᱦᱳᱭ᱾ ᱟᱫᱚ ᱭᱳ, ᱴᱟᱠᱟ ᱯᱩᱭᱥᱟᱹ ᱵᱟᱹᱱᱩᱜᱼᱟ ᱦᱟᱛ ᱨᱮ᱾ ᱚᱱᱟ ᱢᱟ ᱠᱟᱛᱷᱟ ᱜᱮ᱾ ᱟᱵᱚᱣᱟᱜ ᱚᱲᱟᱜ ᱟᱛᱨᱟ ᱨᱮ ᱢᱮᱱᱟᱜ ᱠᱟᱜᱼᱟ᱾ ᱦᱮᱸ, ᱚᱱᱟ ᱦᱚᱸᱛᱚ ᱯᱩᱨᱟᱹᱣ ᱦᱩᱭᱩᱜᱼᱟ᱾ ᱛᱟᱯᱚᱨᱮ ᱨᱩᱣᱟᱹᱜ ᱦᱟᱹᱥᱩᱜ ᱨᱮ ᱯᱩᱭᱥᱟᱹ ᱯᱚᱛᱚᱨ ᱛᱚ ᱫᱚᱨᱠᱟᱨ᱾ ᱦᱳᱭ ᱵᱟ, ᱴᱷᱤᱠ ᱠᱟᱛᱷᱟ ᱜᱮᱢ ᱞᱟᱹᱭ ᱠᱟᱜᱼᱟ᱾ ᱚᱱᱟ ᱠᱷᱟᱹᱛᱤᱨ ᱟᱹᱵᱤᱱ ᱦᱚᱸ ᱚᱠᱟ ᱠᱷᱚᱱ ᱯᱩᱭᱥᱟᱹᱧ ᱧᱟᱢᱟ ᱵᱤᱱᱟ? ᱵᱟᱹᱧ ᱠᱟᱹᱢᱤ ᱠᱷᱟᱱ ᱚᱠᱟ ᱠᱷᱚᱱᱤᱧ ᱧᱟᱢᱟ? ᱟᱹᱞᱤᱧ ᱦᱚᱸᱞᱤᱧ ᱵᱩᱲᱦᱤ ᱦᱟᱲᱟᱢ ᱪᱟᱵᱟᱭᱮᱱ ᱜᱮᱭᱟ᱾ ᱵᱟᱹᱵᱤᱱ ᱠᱟᱹᱢᱤ ᱫᱟᱲᱮᱭᱟᱜ ᱛᱤᱱᱟᱹᱜ ᱫᱤᱱ ᱞᱤᱧ ᱵᱟᱧᱪᱟᱜᱼᱟ ᱟᱨ? ᱚᱱᱟ ᱠᱷᱟᱹᱛᱤᱨ ᱪᱮᱱᱱᱟᱭᱤᱧ ᱪᱟᱞᱟᱜ ᱠᱟᱱᱟ, ᱦᱳᱴᱮᱞ ᱠᱟᱹᱢᱤ᱾ ᱦᱳᱴᱮᱞ ᱠᱟᱹᱢᱤ? ᱮ ᱵᱟ, ᱪᱮᱫ ᱞᱮᱠᱟ ᱠᱚ ᱠᱟᱹᱢᱤᱭᱟ ᱚᱱᱟ ᱫᱚ? ᱡᱟᱦᱟᱸ ᱞᱮᱠᱟ ᱜᱮᱠᱚ ᱠᱟᱹᱢᱤ ᱠᱟᱱ, ᱯᱩᱭᱥᱟᱹ ᱵᱷᱮᱡᱟ ᱞᱮᱠᱷᱟᱱ ᱠᱟᱛᱷᱟ ᱪᱟᱵᱟᱭᱮᱱᱟ᱾ ᱟᱪᱪᱷᱟ, ᱦᱳᱭ ᱛᱚᱵᱮ ᱵᱟ, ᱴᱷᱤᱠ ᱜᱮᱭᱟ᱾ ᱟᱢ ᱵᱟᱵᱟ ᱦᱟᱸᱜ ᱤᱧ ᱞᱟᱹᱭ ᱦᱚᱪᱚ ᱟᱭᱟ᱾ ᱦᱳᱭ, ᱦᱳᱭ᱾ ᱵᱟᱵᱟ ᱞᱟᱹᱭᱟᱭ ᱢᱮ ᱡᱮ ᱩᱱᱤ ᱫᱚ ᱦᱳᱴᱮᱞ ᱠᱟᱹᱢᱤ ᱪᱟᱞᱟᱣᱮᱱᱟ᱾ ᱦᱮᱸ᱾ ᱮ ᱵᱟ, ᱟᱫᱚᱞᱤᱧ ᱮᱠᱞᱟᱜᱼᱟ, ᱦᱟᱹᱛᱤ ᱴᱷᱟᱹᱠᱩᱨ ᱠᱚᱠᱚ ᱦᱤᱡᱩᱜ ᱠᱟᱱ ᱫᱚ ᱵᱟ᱾ ᱵᱟᱝᱟ, ᱯᱷᱳᱱᱟᱹᱧ ᱦᱟᱸᱜ᱾ ᱯᱷᱳᱱᱟᱹᱧ, ᱦᱮᱸ᱾ ᱦᱳᱭ ᱛᱚᱵᱮ ᱵᱟ᱾ ᱚᱱᱟ ᱯᱷᱳᱱᱟᱹᱧ ᱦᱟᱸᱜ, ᱫᱤᱱ ᱵᱚᱱ ᱨᱚᱯᱚᱲᱟ ᱦᱟᱸᱜ, ᱦᱮᱸ᱾ ᱚ ᱦᱚ, ᱚᱱᱟ ᱦᱟᱴᱟᱜ ᱯᱷᱳᱱ ᱫᱚ ᱵᱟᱹᱜᱤ ᱦᱚᱴᱚ ᱠᱟᱜ ᱞᱤᱧ᱾ ᱦᱳᱭ᱾ ᱦᱟᱴᱟᱜ ᱯᱷᱳᱱᱤᱧ ᱵᱟᱹᱜᱤ ᱦᱚᱴᱚ, ᱤᱧ ᱫᱚ ᱦᱟᱸᱜ ᱦᱟᱸᱰᱮ ᱱᱟᱣᱟᱱᱟᱜ ᱤᱧ ᱦᱟᱛᱟᱣᱟ᱾ ᱦᱳᱭ ᱛᱚᱵᱮ ᱵᱟ᱾ ᱦᱳᱭᱱᱟ? ᱟᱨ ᱚᱱᱮ ᱚᱛᱟ ᱢᱟᱧ ᱞᱟᱹᱭᱟᱫ ᱢᱮ ᱛᱟᱦᱮᱸᱫ᱾ ᱚᱠᱟᱨᱮᱢ ᱫᱚᱦᱚ ᱦᱚᱴᱚ ᱠᱟᱜ ᱛᱮ? ᱯᱟᱠᱷᱟ ᱪᱮᱛᱟᱱ ᱨᱮ᱾ ᱯᱟᱠᱷᱟ ᱪᱮᱛᱟᱱ ᱨᱮ᱾ ᱚᱛᱟᱧ ᱞᱟᱹᱭᱟᱫ ᱢᱮ ᱛᱟᱦᱮᱸᱫ, ᱡᱷᱚᱛᱚ ᱛᱤ ᱛᱮ ᱢᱤᱫ ᱫᱷᱟᱣ ᱨᱮ ᱟᱞᱚᱢ ᱚᱛᱟᱭᱟ᱾ ᱦᱮᱸ᱾ ᱦᱳᱭᱱᱟ? ᱚᱱᱮ ᱡᱮ ᱥᱟᱭᱤᱰ ᱨᱮ ᱢᱮᱱᱟᱜ ᱫᱚ, ᱚᱱᱟ ᱦᱟᱱᱟ ᱫᱷᱟᱨᱮ ᱨᱮ᱾ ᱦᱮᱸ᱾ ᱚᱱᱟᱧ ᱚᱱᱟ ᱫᱚ, ᱚᱱᱟ ᱛᱮᱫᱚ ᱚᱱᱮᱱᱟ᱾ ᱦᱮᱸ᱾ ᱛᱟᱯᱚᱨᱮ ᱚᱱᱮ ᱡᱮ ᱛᱟᱞᱟᱨᱮ ᱢᱤᱫᱴᱟᱝ ᱠᱟᱹᱴᱩᱵ ᱛᱮᱜᱮ ᱱᱚᱝᱠᱟ ᱚᱛᱟᱭ ᱢᱮ᱾ ᱦᱳᱭᱱᱟ? ᱟᱪᱪᱷᱟ, ᱟᱪᱪᱷᱟ᱾ ᱡᱷᱚᱛᱚ ᱱᱚᱝᱠᱟ, ᱱᱚᱝᱠᱟ ᱠᱚᱫᱚ ᱟᱞᱚᱢ ᱚᱛᱟᱭᱟ, ᱱᱚᱝᱠᱟ ᱠᱚᱫᱚ᱾ ᱦᱳᱭ ᱵᱟ, ᱴᱷᱤᱠ ᱜᱮᱭᱟ, ᱟᱢ ᱡᱟᱦᱟᱸ ᱞᱮᱠᱟᱢ ᱞᱟᱹᱭᱟ ᱟᱨ ᱛᱤ ᱠᱚ ᱡᱩᱫᱤ ᱵᱟᱭ ᱠᱟᱹᱢᱤᱭᱮᱫᱼᱟ, ᱵᱷᱩᱞ ᱛᱮ ᱡᱟᱸᱜᱟ ᱠᱚᱛᱮ ᱟᱞᱚᱢ ᱚᱛᱟᱭᱟ᱾ ᱵᱟᱠᱷᱟᱡ ᱮᱢ ᱞᱟᱹᱭᱟ, ᱛᱤ ᱠᱟᱹᱴᱩᱵ ᱛᱮ ᱵᱟᱝ ᱜᱟᱱᱚᱜ ᱠᱟᱱᱟ, ᱦᱟᱯᱮ ᱥᱮ ᱡᱟᱸᱜᱟ ᱠᱟᱹᱴᱩᱵ ᱛᱮ ᱠᱟᱹᱴᱤᱡ ᱮ ᱱᱚᱝᱠᱟᱭ ᱠᱷᱟᱱ ᱫᱚ ᱠᱷᱟᱨᱟᱯ ᱪᱟᱵᱟᱜᱼᱟ᱾ ᱚ ᱦᱚ, ᱚᱱᱠᱟ ᱛᱮᱫᱚ ᱠᱷᱟᱨᱟᱯᱚᱜᱼᱟ ᱵᱟᱵᱟ᱾ ᱟᱨ ᱞᱟᱣᱩᱰ ᱥᱯᱤᱠᱟᱨ ᱠᱟᱛᱮ ᱵᱷᱩᱞ ᱛᱮ ᱛᱤᱥ ᱨᱮᱦᱚᱸ ᱟᱞᱚᱢ ᱨᱚᱯᱚᱲᱟᱭᱟ᱾ ᱪᱮᱫᱟᱜ ᱵᱟ? ᱵᱟᱵᱟ ᱡᱳᱨ, ᱱᱚᱜᱼᱚᱭ ᱡᱮ ᱡᱳᱨ, ᱟᱢ ᱢᱟ ᱟᱹᱰᱤ ᱡᱳᱨᱮᱢ ᱨᱚᱲᱟ ᱥᱮ, ᱵᱟᱵᱟ ᱚᱱᱟ ᱞᱩᱛᱩᱨ ᱨᱮ ᱵᱟᱭ ᱥᱟᱦᱟᱣ ᱫᱟᱲᱮᱭᱟᱜᱼᱟᱭ, ᱵᱩᱡᱷᱟᱹᱣ? ᱟᱪᱪᱷᱟ, ᱟᱪᱪᱷᱟ᱾ ᱦᱳᱭ, ᱵᱟᱹᱧ ᱴᱷᱤᱠᱟᱹ ᱠᱮᱜᱼᱟ, ᱵᱟᱹᱧ ᱴᱷᱤᱠᱟᱹ ᱠᱮᱜᱼᱟ᱾ ᱟᱜᱟᱢ ᱫᱤᱱ ᱨᱮ ᱮᱴᱠᱮᱴᱚᱬᱮ ᱠᱚ ᱟᱞᱚ ᱦᱩᱭᱩᱜ ᱢᱟ᱾ ᱵᱟᱝᱟ, ᱵᱟᱝᱟ᱾ ᱢᱚᱴᱮ, ᱢᱚᱴᱮ ᱵᱟᱝᱟ᱾ ᱟᱨ ᱟᱢ ᱵᱟᱵᱟ ᱢᱟ ᱨᱩᱣᱟᱹ ᱧᱚᱜᱚᱜ ᱠᱟᱱᱟ ᱵᱟ᱾ ᱦᱳᱭ᱾ ᱪᱮᱫ ᱤᱧ ᱢᱮᱛᱟᱭᱟ ᱢᱟᱥᱮ, ᱩᱱᱤ ᱠᱟᱞᱟ ᱦᱟᱲᱟᱢ ᱦᱟᱱᱛᱮ ᱪᱟᱞᱟᱣ ᱮᱱᱟ᱾ ᱟᱞᱚᱢ ᱫᱟᱬᱟ ᱦᱚᱪᱚᱭᱟ ᱡᱟᱹᱥᱛᱤ᱾ ᱵᱟᱝᱟ, ᱵᱟᱝᱟ, ᱵᱟᱝ᱾ ᱦᱳᱭ, ᱛᱚᱵᱮ ᱱᱟᱯᱟᱭ ᱛᱮᱜᱮ ᱪᱟᱞᱟᱜ ᱢᱮ, ᱦᱳᱭ ᱵᱟ? ᱴᱷᱤᱠ ᱜᱮᱭᱟ, ᱦᱮᱸ᱾ ᱟᱫᱚ ᱯᱷᱳᱱ ᱟᱹᱞᱤᱧ ᱢᱮ ᱦᱟᱸᱜ᱾ ᱦᱮᱸ, ᱦᱮᱸ᱾ ᱟᱨ ᱯᱩᱭᱥᱟᱹ ᱠᱚ ᱵᱷᱮᱡᱟ ᱟᱹᱞᱤᱧ ᱢᱮ ᱦᱟᱸᱜ, ᱦᱳᱭ, ᱞᱟᱹᱭ ᱟᱢᱟᱞᱤᱧ᱾ ᱦᱮᱸ᱾ ᱦᱳᱭ, ᱴᱷᱤᱠ ᱜᱮᱭᱟ, ᱛᱚᱵᱮ᱾ ᱢᱟ᱾ ᱦᱮᱸ᱾ ᱮ ᱵᱟᱹᱵᱩ ᱟᱭᱳ, ᱵᱟᱹᱵᱩ ᱟᱭᱳ, ᱮ ᱵᱟᱹᱵᱩ ᱟᱭᱳ, ᱟᱸᱡᱚᱢ ᱢᱮᱥᱮ, ᱵᱟᱹᱵᱩ ᱟᱭᱳ᱾ ᱦᱮᱸ ᱵᱟᱹᱵᱩ ᱵᱟᱵᱟ, ᱪᱮᱫ ᱚᱱᱠᱟ ᱫᱚᱢ ᱠᱟᱠᱨᱟᱫᱚᱜ ᱠᱟᱱᱟ? ᱪᱮᱫ ᱤᱧ ᱠᱟᱠᱨᱟᱫᱚᱜ ᱠᱟᱱᱟ, ᱪᱮᱫ ᱤᱧ ᱢᱮᱛᱟᱢᱟ, ᱟᱹᱰᱤ ᱨᱟᱹᱥᱠᱟᱹᱧ ᱵᱩᱡᱷᱟᱹᱣᱮᱫᱼᱟ ᱛᱮᱦᱮᱧ ᱫᱚ᱾ ᱨᱟᱹᱥᱠᱟᱹᱢ ᱵᱩᱡᱷᱟᱹᱣᱮᱫᱼᱟ? ᱚᱠᱟᱛᱮᱧ ᱪᱟᱞᱟᱣ ᱞᱮᱱᱟ ᱥᱮᱛᱟᱜ ᱨᱮ, ᱚᱠᱟᱛᱮ ᱢᱟᱥᱮ ᱞᱟᱹᱭ ᱢᱮ? ᱚᱠᱟᱛᱮᱢ ᱪᱟᱞᱟᱣ ᱞᱮᱱᱟ? ᱤᱧ ᱫᱚ ᱪᱤᱠᱟᱹᱧ ᱵᱟᱲᱟᱭᱟ? ᱟᱢ ᱫᱚᱢ ᱵᱷᱟᱹᱵᱤᱭᱮᱫᱼᱟ ᱯᱟᱞᱮ ᱦᱟᱺᱰᱤ ᱪᱚᱯᱚᱡ ᱤᱧ ᱪᱟᱞᱟᱣ ᱞᱮᱱᱟ? ᱚᱱᱟ ᱜᱮᱛᱚ᱾ ᱦᱟᱺᱰᱤ ᱪᱚᱯᱚᱡ ᱫᱚ ᱵᱟᱝᱟ ᱵᱟᱹᱵᱩ ᱟᱭᱳ᱾ ᱟᱫᱚ ᱪᱮᱫ? ᱛᱮᱦᱮᱧ ᱫᱚ ᱡᱤᱞ ᱟᱹᱜᱩᱧ ᱪᱟᱞᱟᱣᱟ᱾ ᱡᱤᱞ? ᱦᱮᱸ᱾ ᱡᱤᱞ ᱫᱚ ᱪᱮᱫ ᱠᱩᱥᱤ ᱛᱮ? ᱱᱚᱜᱼᱚᱭ ᱫᱚ ᱡᱤᱞ᱾ ᱵᱟᱹᱵᱩ ᱦᱚᱞᱟ ᱯᱷᱳᱱ ᱛᱮ ᱨᱚᱯᱚᱲ ᱤᱧ ᱟᱸᱡᱚᱢ ᱠᱟᱫᱮᱭᱟ᱾ ᱟᱪᱪᱷᱟ᱾ ᱱᱤᱭᱟᱹ ᱵᱷᱤᱛᱤᱨ ᱨᱮ ᱛᱤᱥ ᱛᱟᱨ ᱦᱟᱸᱜ ᱦᱟᱱᱮ ᱦᱟᱱᱛᱮ ᱥᱮᱱᱚᱜᱼᱟᱭ ᱠᱟᱹᱢᱤ᱾ ᱚ ᱦᱚ, ᱵᱟᱦᱨᱮ ᱫᱤᱥᱚᱢ᱾ ᱵᱟᱦᱨᱮ ᱫᱤᱥᱚᱢ ᱥᱮᱱᱮ ᱥᱮᱱᱚᱜᱼᱟᱭ᱾ ᱚᱱᱟ ᱠᱩᱥᱤ ᱛᱮ ᱞᱟᱹᱭ ᱤᱧ ᱦᱟᱯᱮ ᱛᱮᱦᱮᱧ ᱞᱮ ᱡᱚᱢᱟ᱾ ᱛᱤᱥ ᱛᱟᱨᱮ ᱩᱴᱷᱟᱹᱜᱼᱟᱭ ᱩᱱᱤ ᱢᱟ ᱵᱟᱭ ᱞᱟᱹᱭ ᱵᱟᱲᱟᱭᱟᱭ ᱚᱱᱠᱟ ᱢᱟ᱾ ᱮ ᱜᱚ, ᱦᱮᱸ? ᱟᱢ ᱫᱚ ᱪᱮᱫ ᱤᱧ ᱢᱮᱛᱟᱢᱟ ᱢᱟᱥᱮ? ᱦᱮᱸ᱾ ᱵᱟᱹᱵᱩ ᱫᱚᱭ ᱩᱴᱷᱟᱹᱣᱮᱱ ᱜᱮᱭᱟ᱾ ᱮᱲᱟ ᱥᱟᱹᱨᱤ᱾ ᱪᱤᱠᱟᱹᱭᱮᱱᱟᱢ ᱫᱚ? ᱪᱤᱠᱟᱹᱭᱮᱱᱟᱢ ᱫᱚ? ᱪᱤᱠᱟᱹᱭᱮᱱᱟᱢ ᱞᱟᱹᱭ ᱢᱮ, ᱞᱟᱹᱭ ᱢᱮ, ᱞᱟᱹᱭ ᱢᱮ᱾ ᱠᱚᱲᱟᱢ ᱵᱮᱥᱤ᱾ ᱦᱟᱹᱴᱟᱹᱜ ᱧᱟᱢ ᱠᱮᱫ ᱢᱮᱭᱟ ᱥᱮ ᱪᱮᱫ ᱜᱚ? ᱮ ᱜᱚ, ᱦᱮᱸ? ᱮ ᱜᱚ, ᱦᱟᱴᱟ ᱦᱟᱴᱟ ᱧᱟᱢ ᱠᱤᱫᱤᱧᱟ ᱜᱚ᱾ ᱦᱟᱴᱟ ᱦᱟᱴᱟ? ᱦᱟᱴᱟ ᱦᱟᱴᱟ᱾ ᱮ ᱜᱚ, ᱦᱟᱴ ᱦᱟᱴᱟ᱾ ᱦᱟᱴ ᱦᱟᱴᱟ, ᱦᱳᱭ, ᱦᱟᱴ ᱵᱟᱴ, ᱦᱟᱴ ᱵᱟᱴ᱾ ᱮ ᱦᱮ, ᱟᱢ ᱦᱟᱲᱟᱢ ᱫᱚ ᱪᱮᱫ ᱤᱧ ᱢᱮᱛᱟᱢᱟ? ᱦᱮᱸ? ᱦᱟᱴ ᱦᱟᱴᱟᱠ, ᱦᱟᱴᱟᱠ᱾ ᱦᱟᱴ ᱦᱟᱴᱟᱠ ᱥᱮ ᱦᱟᱴ ᱵᱟᱴ ᱪᱮᱫ ᱛᱟᱨ ᱠᱚ ᱞᱟᱹᱭᱟ? ᱚᱱᱮ ᱠᱚᱲᱟᱢ ᱦᱟᱹᱥᱩ ᱠᱚᱫᱚ᱾ ᱦᱳᱭ, ᱦᱳᱭ, ᱦᱟᱴ ᱵᱟᱴ, ᱦᱟᱴ ᱦᱟᱴᱟᱠ ᱵᱟᱴ᱾ ᱮ ᱜᱚ, ᱪᱤᱠᱟᱹᱛᱮ ᱜᱚ, ᱪᱤᱠᱟᱹᱛᱮ ᱚᱱᱠᱟ ᱫᱚ ᱦᱟᱹᱥᱩ ᱠᱮᱫ ᱢᱮᱭᱟ? ᱮ ᱜᱚ, ᱱᱮᱜᱼᱮ ᱡᱮ ᱠᱟᱛᱷᱟᱢ ᱞᱟᱹᱭ ᱠᱮᱜᱼᱟ ᱡᱟᱦᱟᱸ ᱞᱮᱠᱟ, ᱦᱮᱸ᱾ ᱵᱟᱹᱵᱩ ᱫᱚ ᱵᱟᱹᱱᱩᱜ ᱮᱭᱟ᱾ ᱵᱟᱝᱟ ᱜᱚ, ᱟᱹᱰᱤ ᱫᱩᱠ ᱤᱧ ᱵᱩᱡᱷᱟᱹᱣ ᱠᱮᱜᱼᱟ᱾ ᱟᱹᱰᱤ ᱫᱩᱠ᱾ ᱟᱹᱰᱤ ᱫᱩᱠ᱾ ᱮ ᱜᱚ, ᱪᱮᱫ ᱮᱢ ᱢᱮᱱᱟ? ᱤᱧ ᱦᱚᱸ ᱮᱱᱮ ᱜᱤᱧ ᱩᱰᱩᱠ ᱜᱚᱫᱚᱜ ᱠᱟᱱ ᱛᱟᱦᱮᱸ, ᱧᱮᱞ ᱧᱟᱢ ᱠᱤᱫᱤᱧ ᱜᱚ, ᱠᱩᱫᱟᱹᱣ ᱠᱤᱫᱤᱧ ᱜᱚ, ᱪᱷᱟᱴᱠᱟ ᱨᱤᱧ ᱧᱟᱢ ᱠᱮᱫᱮ ᱛᱤᱧ, ᱴᱷᱤᱠ ᱜᱮᱭᱟ᱾ ᱠᱩᱞᱤ ᱠᱮᱫᱮᱭᱟ ᱜᱚ᱾ ᱴᱷᱤᱠ ᱜᱮᱭᱟ, ᱮ ᱜᱚ᱾ ᱦᱮᱸ᱾ ᱱᱮ, ᱱᱮ ᱱᱚᱣᱟ ᱩᱛᱩ ᱟᱞᱟᱝ ᱢᱮ ᱟᱨ 20 ᱴᱟᱠᱟ ᱜᱟᱱ ᱨᱮᱱᱟᱜ ᱦᱟᱺᱰᱤᱧ ᱟᱹᱜᱩᱭᱮᱜᱼᱟ, ᱦᱳᱭ᱾ ᱠᱩᱥᱟᱹᱣ ᱟᱞᱟᱝ ᱤᱧ ᱵᱟ᱾ ᱦᱳᱭ, ᱠᱩᱥᱟᱹᱣ ᱜᱚᱫ ᱠᱟᱜ ᱢᱮ, ᱟᱹᱜᱩᱭᱟᱹᱧ᱾ ᱟᱨ ᱞᱮᱫᱽᱨᱟ ᱦᱟᱲᱟᱢᱤᱧ ᱦᱚᱦᱚ ᱛᱚᱨᱟᱭᱟ᱾ ᱦᱳᱭ ᱜᱚ, ᱦᱚᱦᱚ ᱛᱚᱨᱟᱭ ᱢᱮ, ᱩᱱᱤ ᱟᱸᱥᱚᱜ ᱜᱮᱭᱟᱭ ᱜᱚ᱾ ᱦᱳᱭ, ᱦᱳᱭ, ᱦᱳᱭ᱾ ᱢᱟ ᱛᱚᱵᱮ, ᱦᱮᱸ᱾ ᱦᱳᱭ ᱞᱚᱜᱚᱱ ᱛᱚᱵᱮ᱾ ᱞᱚᱜᱚᱱᱤᱧ ᱪᱚᱸᱫᱟ ᱵᱟᱲᱟᱭᱟ᱾ ᱦᱳᱭ, ᱢᱟ᱾ ᱫᱟᱢ ᱯᱟᱲᱟ ᱵᱷᱩᱴᱤ, ᱟᱨ ᱢᱚᱴᱟ ᱢᱚᱴᱟ ᱠᱩᱴᱤ, ᱫᱟᱢ ᱯᱟᱲᱟ ᱵᱷᱩᱴᱤ, ᱟᱨ ᱢᱚᱴᱟ ᱢᱚᱴᱟ ᱠᱩᱴᱤ, ᱛᱚᱜᱚᱡ ᱯᱤᱪᱷᱤ ᱞᱟᱲᱟᱜ ᱛᱤᱧᱟ ᱜᱚᱴᱟ ᱠᱮᱣᱟ ᱞᱩᱴᱤ᱾ ᱛᱷᱤᱨᱚᱜ ᱢᱮ᱾ ᱟᱢ ᱫᱚ ᱪᱤᱞᱤᱢ ᱵᱷᱟᱹᱵᱤᱭᱟ ᱠᱟᱱᱟ, ᱦᱮᱸ? ᱦᱮᱸ? ᱪᱮᱫ ᱟᱢ ᱢᱟ ᱦᱟᱺᱰᱤ ᱟᱹᱜᱩᱧ ᱵᱷᱮᱡᱟ ᱞᱮᱫ ᱢᱮ᱾ ᱦᱮᱸ᱾ ᱟᱢ ᱜᱮ ᱥᱚᱞᱚᱝ ᱟᱛᱮ ᱦᱮᱡ ᱟᱠᱟᱱᱟ ᱵᱟ? ᱮ, ᱵᱟᱹᱵᱩᱭ᱾ ᱪᱮᱫ? ᱟᱞᱚᱢ ᱨᱟᱹᱜᱤᱜᱼᱟ ᱥᱮ ᱚᱱᱠᱟ ᱫᱚ᱾ ᱪᱮᱫᱟᱜ ᱵᱟᱹᱧ ᱨᱟᱹᱜᱤᱜᱼᱟ, ᱦᱮᱸ? ᱵᱟᱝᱟ, ᱵᱟᱝᱟ, ᱪᱮᱫᱟᱜ ᱵᱟᱹᱧ ᱨᱟᱹᱜᱤᱜᱼᱟ ᱵᱷᱟᱞᱟ, ᱦᱮᱸ? ᱤᱧᱟᱹᱜ ᱨᱟᱹᱜᱤ ᱵᱟᱰᱟᱭᱟ ᱚᱠᱟ ᱞᱮᱠᱟᱧ ᱨᱟᱹᱜᱤᱜᱼᱟ, ᱦᱮᱸ? ᱟᱢ ᱜᱮᱢ ᱥᱚᱞᱚᱝ ᱟᱹᱜᱩᱭᱮᱱᱟ ᱜᱚᱴᱟ ᱦᱚᱨ ᱦᱚᱨ ᱛᱮ, ᱟᱨ ᱞᱮᱫᱷᱨᱟ ᱦᱟᱲᱟᱢ ᱫᱚᱢ ᱚᱠᱟ ᱠᱮᱫᱮᱭᱟ, ᱦᱮᱸ? ᱚᱠᱟ ᱠᱮᱫᱮᱭᱟ? ᱮ, ᱵᱟᱹᱵᱩᱭ᱾ ᱪᱮᱫ ᱪᱤᱠᱟᱹᱭᱮᱱᱟ? ᱞᱮᱫᱷᱨᱟ ᱦᱟᱲᱟᱢ ᱫᱚ, ᱦᱮᱸ? ᱦᱮᱸ᱾ ᱩᱱᱤ ᱢᱟ ᱧᱩ ᱵᱩᱞᱮᱱ ᱛᱮ ᱛᱟᱵᱨᱟ ᱠᱟᱱᱟᱭ ᱦᱟᱱᱟ ᱠᱤᱸᱫᱽᱨᱤ ᱪᱷᱟᱴᱠᱟ ᱨᱮ᱾ ᱦᱮᱸ, ᱟᱨ ᱤᱧ ᱫᱚ ᱡᱟᱹᱥᱛᱤ ᱫᱚ ᱱᱟᱥᱮᱱᱟᱜ ᱜᱤᱧ ᱯᱚᱠᱚᱞ ᱞᱮᱫᱼᱟ᱾ ᱛᱤᱱᱟᱹᱜ ᱧᱩ? ᱟᱹᱜᱩ ᱛᱚᱨᱟ ᱠᱟᱹᱧ ᱟᱢ ᱵᱟᱠᱷᱨᱟ᱾ ᱫᱚ ᱯᱮ ᱵᱟᱹᱴᱤ᱾ ᱯᱮ ᱵᱟᱹᱴᱤ? ᱦᱮᱸ᱾ ᱢᱟᱛᱨᱚ? ᱦᱮᱸ᱾ ᱟᱨ ᱟᱢ ᱫᱚ ᱛᱤᱱᱟᱹᱜ ᱮᱢ ᱥᱚᱞᱚᱝ ᱮᱱᱟ? ᱯᱮ ᱵᱟᱹᱴᱤᱧ ᱥᱚᱞᱚᱝ ᱮᱱᱟ, ᱱᱚᱜᱼᱚ ᱱᱚᱧ ᱟᱹᱜᱩ ᱠᱟᱜᱼᱟ ᱵᱟᱨ ᱵᱟᱹᱴᱤ᱾ ᱵᱟᱨ ᱵᱟᱹᱴᱤ? ᱚᱱᱟ ᱠᱷᱚᱱ ᱰᱚᱵᱚᱞ ᱟᱢ ᱫᱚ ᱥᱚᱞᱚᱝ ᱮᱱᱟ? ᱦᱳᱭ᱾ ᱮ ᱵᱟᱹᱵᱩ ᱵᱟᱵᱟ, ᱦᱮᱸ? ᱰᱟᱠᱛᱚᱨ ᱠᱚ ᱢᱟᱱᱟ ᱞᱮᱫ ᱢᱮᱭᱟ ᱥᱮ ᱧᱩ ᱧᱩ? ᱦᱮᱸ? ᱟᱢ ᱦᱚᱸ ᱚᱱᱟ ᱦᱟᱴ ᱦᱟᱴᱟᱠ ᱜᱮ ᱦᱟᱸᱜ ᱦᱤᱡᱩᱜ ᱛᱟᱢᱟ ᱦᱟᱸᱜ᱾ ᱦᱟᱴ, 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 ᱦᱟᱴ᱾ ᱟᱢᱟᱜ ᱠᱟᱛᱷᱟ ᱜᱮ ᱵᱟᱢ ᱟᱸᱡᱚᱢ, ᱛᱤᱡᱩ ᱨᱮ ᱵᱟᱢ ᱴᱟᱨᱦᱟᱜ ᱠᱟᱱ ᱪᱮᱫ ᱤᱧ ᱞᱟᱹᱭᱟ, ᱢᱟᱱᱮ ᱴᱮᱸᱜᱟ ᱥᱟᱵ ᱠᱟᱛᱮ ᱜᱮ ᱟᱢ ᱜᱤᱧ ᱫᱚᱢᱟ ᱢᱮᱭᱟ ᱦᱟᱸᱜ᱾ ᱵᱟᱝ, ᱟᱞᱚᱢ ᱨᱟᱹᱜᱤᱜᱼᱟ᱾ ᱫᱮᱞᱟ, ᱚᱲᱟᱜ ᱫᱮᱞᱟ, ᱫᱮᱞᱟ᱾ ᱤᱧ ᱵᱷᱟᱹᱵᱤ ᱞᱮᱫᱼᱟ ᱥᱟᱶᱛᱮ ᱵᱚ ᱧᱩᱭᱟ, ᱪᱮᱫ ᱵᱷᱩᱞ ᱠᱟᱛᱮ ᱦᱮᱡ ᱮᱱᱟ᱾ ᱵᱮᱥ ᱜᱮ ᱵᱟᱹᱧ ᱵᱩᱡᱷᱟᱹᱣᱮᱫᱼᱟ, ᱠᱷᱟᱹᱞᱤ ᱵᱟᱨᱥᱤᱧ ᱦᱩᱭᱱᱟ ᱱᱚᱝᱠᱟᱧ ᱨᱩᱣᱟᱹᱜ ᱠᱟᱱᱟ᱾ ᱠᱷᱟᱹᱞᱤ ᱵᱚᱦᱚᱜ ᱢᱟ ᱚᱠᱟ ᱞᱮᱠᱟ ᱛᱟᱨ ᱦᱟᱹᱥᱩᱧ ᱠᱟᱱᱟ᱾ ᱠᱷᱟᱹᱞᱤ ᱫᱷᱩᱯ ᱫᱷᱟᱯ, ᱫᱷᱩᱯ ᱫᱷᱟᱯ, ᱫᱷᱩᱯ ᱫᱷᱟᱯ᱾ ᱮ ᱵᱟᱹᱵᱩ ᱟᱭᱳ, ᱵᱟᱹᱵᱩ ᱟᱭᱳ, ᱚᱠᱟᱭᱮᱱᱟᱢ? ᱫᱮᱥᱮ ᱫᱮᱥᱮ ᱦᱤᱡᱩᱜ ᱢᱮ, ᱵᱚᱦᱚᱜ ᱠᱚ ᱤᱥᱠᱤᱨ ᱵᱟᱲᱟᱧ ᱢᱮ᱾ ᱮ ᱵᱟᱹᱵᱩ᱾ ᱦᱮᱸ ᱵᱟᱹᱵᱩ ᱵᱟᱵᱟ᱾ ᱦᱮᱸ? ᱪᱤᱠᱟᱹᱭᱮᱱᱟᱢ ᱵᱟ? ᱮ ᱦᱮᱸ, ᱪᱤᱠᱟᱹᱭᱮᱱᱟᱹᱧ ᱵᱟᱢ ᱴᱷᱤᱠᱟᱹ ᱫᱟᱲᱮᱭᱟᱜ ᱠᱟᱱᱟ? ᱦᱮᱸ? ᱪᱮᱫ ᱟᱱᱮ ᱨᱩᱣᱟᱹ ᱜᱮ ᱚᱰᱚᱠᱮᱱ ᱛᱟᱢᱟ? ᱛᱤᱱᱟᱹᱜ ᱡᱳᱨᱮᱢ ᱨᱩᱣᱟᱹᱜ ᱠᱟᱱᱛᱮ? ᱦᱚᱲᱢᱚ ᱥᱟᱱᱟᱢ ᱜᱚᱴᱟ ᱞᱚᱞᱚ ᱪᱟᱵᱟ ᱟᱠᱟᱱ ᱛᱤᱧᱟ᱾ ᱚᱱᱟ ᱢᱟᱧ ᱵᱩᱡᱷᱟᱹᱣ ᱫᱟᱲᱮᱭᱟᱜ ᱠᱟᱱ ᱱᱚᱣᱟ ᱫᱚ ᱜᱮᱭᱟ᱾ ᱚᱱᱟ ᱢᱟᱨᱮ ᱨᱩᱣᱟᱹ ᱜᱮ᱾ ᱚᱱᱟ ᱢᱟᱨᱮ ᱨᱩᱣᱟᱹ ᱜᱮ᱾ ᱢᱟᱨᱮ ᱨᱩᱣᱟᱹ ᱜᱮ, ᱚᱱᱟ ᱚᱠᱟ ᱢᱟᱥᱮ ᱚᱱᱟ? ᱦᱟᱨ ᱵᱟᱨ᱾ ᱦᱮᱸ? ᱦᱟᱴ, ᱦᱚᱴᱟᱛ᱾ ᱦᱟᱴ, ᱦᱚᱴᱟᱛ, ᱦᱚᱴᱟᱛ᱾ ᱚᱱᱟ ᱜᱮ᱾ ᱚᱱᱟ ᱜᱮ᱾ ᱪᱮᱫ ᱞᱮᱠᱟᱢ ᱵᱩᱡᱷᱟᱹᱣᱮᱫᱼᱟ ᱵᱟᱹᱵᱩ ᱵᱟᱵᱟ, ᱪᱮᱫ ᱞᱮᱠᱟᱢ ᱵᱩᱡᱷᱟᱹᱣᱮᱫᱼᱟ? ᱚᱦᱚ, ᱠᱷᱟᱹᱞᱤ ᱦᱚᱲᱢᱚ ᱥᱟᱱᱟᱢ ᱞᱚᱞᱚ ᱪᱟᱵᱟᱜ ᱠᱟᱱᱟ, ᱵᱩᱡᱷᱟᱹᱣ ᱠᱚᱲᱟ ᱢᱟ ᱦᱟᱹᱥᱩᱧ ᱠᱟᱱᱟ᱾ ᱪᱮᱫ ᱞᱟᱝ ᱪᱤᱠᱟᱹᱭᱟ ᱢᱟᱥᱮ? ᱚᱠᱟ ᱛᱤᱧ ᱤᱫᱤ ᱢᱮᱭᱟ? ᱚᱠᱟ ᱛᱮ? ᱚᱠᱟᱨᱤᱧ ᱤᱫᱤ ᱫᱚ ᱟᱢᱟ? ᱡᱟᱦᱟᱸ ᱥᱮᱱ ᱫᱚᱢ ᱤᱫᱤᱧᱟ, ᱵᱟᱢ ᱤᱫᱤᱧᱟ, ᱯᱷᱳᱱ ᱞᱟᱜᱟᱣ ᱢᱮᱥᱮ᱾ ᱯᱷᱳᱱ? ᱦᱚᱯᱚᱱ ᱵᱟᱹᱵᱩ ᱴᱷᱮᱡ᱾ ᱯᱷᱳᱱ ᱵᱟ? ᱦᱮᱸ᱾ ᱦᱟᱯᱮ, ᱦᱟᱯᱮ, ᱢᱟᱥᱮ ᱦᱟᱯᱮ᱾ ᱯᱷᱳᱱ ᱢᱮ, ᱦᱚᱯᱚᱱ ᱵᱟᱹᱵᱩ ᱴᱷᱮᱡ ᱯᱷᱳᱱ ᱢᱮ᱾ ᱰᱟᱸᱰᱟ ᱨᱮᱜᱤᱧ ᱫᱚᱦᱚ ᱟᱠᱟᱫ ᱫᱚ, ᱱᱚᱣᱟ ᱫᱚ ᱰᱟᱸᱰᱟ ᱨᱮᱜᱤᱧ ᱫᱚᱦᱚ ᱟᱠᱟᱫᱼᱟ᱾ ᱰᱟᱸᱰᱟ ᱨᱮᱜᱮ? ᱫᱤᱱ ᱥᱟᱨᱟ ᱰᱟᱸᱰᱟ ᱨᱮ ᱠᱷᱟᱹᱞᱤ ᱜᱷᱮᱸᱴ ᱠᱟᱛᱮ ᱫᱟᱬᱟ ᱵᱟᱲᱟᱭᱟ᱾ ᱦᱟᱯᱮᱧ ᱴᱤᱯᱟᱹᱭᱮᱫᱼᱟ, ᱦᱟᱯᱮ᱾ ᱡᱚᱛᱚ ᱛᱤ ᱛᱮᱫᱚ ᱟᱞᱚᱢ ᱴᱤᱯᱟᱹ᱾ ᱟᱫᱚ? ᱚ, ᱵᱟᱹᱵᱩᱭ ᱞᱟᱹᱭᱟᱫᱤᱧ ᱛᱟᱦᱮᱸᱫ, ᱛᱚᱵᱮ? ᱡᱚᱛᱚ ᱛᱤ ᱛᱮᱫᱚ ᱵᱟᱹᱧ ᱴᱤᱯᱟᱹᱣᱟ᱾ ᱡᱚᱛᱚ ᱛᱤ ᱛᱮᱫᱚ ᱵᱟᱝ᱾ ᱢᱟᱥᱮ, ᱢᱟᱥᱮ, ᱚᱱᱟ ᱯᱳᱭᱞᱳ ᱥᱮᱫ ᱨᱮ ᱢᱮᱱᱟᱜᱼᱟ, ᱚᱱᱟ ᱱᱚᱢᱵᱚᱨ ᱢᱟᱨᱟᱣ᱾ ᱯᱳᱭᱞᱳ? ᱦᱳᱭ᱾ ᱢᱟᱥᱮ᱾ ᱯᱳᱭᱞᱳ ᱥᱮᱫ ᱨᱮ ᱪᱮᱫ ᱧᱟᱢᱚᱜᱼᱟ? ᱞᱚᱜᱚᱱ, ᱞᱚᱜᱚᱱ, ᱞᱚᱜᱚᱱ ᱢᱟ, ᱞᱚᱜᱚᱱ ᱤᱧ ᱨᱚᱯᱚᱲᱟ᱾ ᱵᱟᱹᱵᱩ ᱦᱟᱸᱜ ᱦᱮᱸ ᱥᱟᱵᱟᱭ, ᱦᱚᱯᱚᱱ ᱵᱟᱹᱵᱩ᱾ ᱢᱟ ᱜᱚ, ᱪᱮᱫ ᱦᱚᱸ ᱵᱟᱭ ᱞᱟᱹᱭᱮᱫ ᱫᱚ᱾ ᱦᱮᱸ? ᱢᱟ, ᱪᱮᱫ ᱮ ᱞᱟᱹᱭᱟᱭ ᱦᱟᱸᱜ ᱢᱟᱥᱮ? ᱳ ᱨᱮ᱾ ᱦᱮᱞᱳ᱾ ᱳ᱾ ᱥᱟᱵ ᱠᱟᱜ ᱜᱚ, ᱥᱟᱵ ᱠᱟᱜ ᱜᱚ᱾ ᱦᱮᱸ, ᱦᱮᱸ, ᱠᱩᱞᱤᱭᱮ ᱢᱮ᱾ ᱦᱮᱞᱳ᱾ ᱦᱮᱸ᱾ ᱦᱮᱸ? ᱨᱚᱝᱜᱚ, ᱩᱛᱩ ᱨᱚᱝᱜᱚ? ᱦᱮᱸ? ᱩᱛᱩ, ᱮ ᱜᱚ, ᱩᱛᱩ ᱨᱚᱝᱜᱚ ᱢᱮᱛᱟᱹᱧ ᱠᱟᱱᱟ᱾ ᱵᱟᱝᱟ, ᱵᱟᱝᱟ, ᱩᱛᱩ ᱠᱚ ᱵᱟᱝ ᱨᱚᱝᱜᱚ ᱟᱠᱟᱱ ᱛᱟᱞᱮᱭᱟ᱾ ᱟᱠᱚᱣᱟᱜ ᱨᱚᱝᱜᱚ ᱟᱠᱟᱱᱟ ᱥᱮ ᱟᱢᱟᱜ ᱨᱚᱝᱜᱚ ᱟᱠᱟᱱᱟ? ᱚᱠᱚᱭ ᱞᱟᱹᱭ? ᱮ ᱜᱚ, ᱟᱠᱚᱣᱟᱜ ᱨᱚᱝᱜᱚ ᱟᱠᱟᱱᱟ, ᱟᱠᱚᱣᱟᱜ᱾ ᱫᱮᱥᱮ, ᱟᱢ ᱫᱚ ᱵᱟᱢ ᱵᱩᱡᱷᱟᱹᱣ ᱩᱛᱩ ᱨᱚᱝᱜᱚ ᱟᱠᱟᱱ ᱛᱟᱠᱚᱣᱟ ᱠᱚ, ᱵᱟᱠᱚ ᱟᱬᱜᱚ ᱫᱟᱲᱮᱭᱟᱜ ᱠᱟᱱᱟ, ᱪᱤᱞᱤ ᱦᱚᱲ ᱠᱚ᱾ ᱟᱢᱟᱜ ᱦᱚᱯᱚᱱ ᱵᱟᱹᱵᱩ ᱴᱷᱮᱱ ᱯᱷᱳᱱ ᱢᱮ᱾ ᱦᱮᱞᱳ, ᱦᱚᱯᱚᱱ ᱵᱟᱹᱵᱩ ᱥᱮ? ᱦᱮᱸ? ᱨᱚᱝᱜᱚ, ᱨᱚᱝᱜᱚ ᱱᱟᱢᱵᱟᱨ? ᱪᱮᱞᱮ? ᱨᱚᱝᱜᱚ ᱟᱠᱟᱱ ᱛᱟᱠᱚᱣᱟ ᱩᱛᱩ ᱫᱚ ᱞᱟᱹᱭᱟ᱾ ᱢᱟ, ᱢᱟᱞᱟᱝ ᱦᱟᱸᱜ ᱧᱮᱞᱟ᱾ ᱨᱚᱝᱜᱚ ᱱᱟᱢᱵᱟᱨ ᱮ ᱞᱟᱹᱭ᱾ ᱚᱱᱟ ᱫᱚ ᱪᱮᱫ ᱜᱚ? ᱨᱚᱝᱜᱚ ᱱᱟᱢᱵᱟᱨ ᱢᱮᱱᱫᱚ ᱮᱴᱟᱜ ᱨᱮᱢ ᱞᱟᱜᱟᱣ ᱠᱟᱜ᱾ ᱳ, ᱮᱴᱟᱜ ᱨᱮ᱾ ᱯᱷᱳᱱᱮᱢ ᱞᱟᱜᱟᱭᱮᱜᱼᱟ ᱢᱤᱫᱴᱮᱱ ᱮᱴᱟᱜ ᱴᱷᱮᱱ᱾ ᱞᱟᱹᱭᱟᱫ ᱫᱤᱧᱟᱢ ᱟᱢ ᱜᱮ ᱢᱟᱲᱟᱝ ᱟᱜ ᱴᱤᱯᱟᱹᱣ ᱢᱮ᱾ ᱨᱚᱝᱜᱚ ᱱᱟᱢᱵᱟᱨ᱾ ᱟᱞᱚᱢ ᱨᱟᱹᱜᱤ ᱦᱚᱪᱚᱧᱟ, ᱟᱞᱚᱢ ᱪᱟᱨᱱᱟᱣ ᱢᱮᱭᱟ ᱦᱟᱸᱜ᱾ ᱦᱟᱯᱮ, ᱦᱟᱯᱮ᱾ ᱪᱟᱨᱟᱲᱤᱡ ᱞᱮᱠᱟ ᱞᱟᱝ ᱫᱟᱜ ᱦᱚᱪᱚ ᱢᱮᱭᱟ ᱦᱟᱲᱟᱢ᱾ ᱟᱞᱚᱢ ᱨᱟᱹᱜᱤᱜᱼᱟ ᱚᱱᱠᱟ ᱫᱚ᱾ ᱵᱟᱹᱵᱩ ᱟᱭᱳ᱾ ᱪᱮᱛᱟᱱᱟᱜ, ᱯᱩᱨᱟᱹ ᱪᱮᱛᱟᱱᱟᱜ ᱫᱚ ᱛᱟ ᱫᱚ ᱵᱟᱹᱧ ᱞᱟᱹᱭ ᱠᱟᱜ ᱢᱮ᱾ ᱞᱟᱹᱭ ᱟᱹᱫᱤᱧᱟᱢ ᱵᱟᱨᱮ ᱱᱤᱛᱚᱜ ᱜᱮ ᱪᱮᱛᱟᱱᱟᱜ ᱚᱛᱟ᱾ ᱪᱮᱛᱟᱱᱟᱜ ᱢᱮᱱᱫᱚ ᱤᱱᱟᱹ ᱞᱟᱛᱟᱨᱟᱜ ᱮᱢ ᱚᱛᱟ ᱠᱮᱭᱟ ᱪᱮ? ᱚᱱᱟ ᱠᱟᱛᱷᱟᱢ ᱞᱟᱹᱭᱟᱹᱧᱟ ᱛᱚ ᱟᱢ ᱱᱤᱛᱚᱜ, ᱢᱟ᱾ ᱱᱤᱛᱚᱜ ᱞᱟᱜᱟᱜᱼᱟ᱾ ᱢᱟᱥᱮ, ᱢᱟᱥᱮ ᱞᱚᱜᱚᱱ᱾ ᱵᱟᱹᱵᱩ ᱥᱟᱵ ᱠᱮᱜᱼᱟ ᱵᱟᱜᱚ᱾ ᱦᱟᱯᱮ ᱥᱮ, ᱠᱟᱨᱩᱝ ᱠᱟᱨᱩᱝᱚᱜ ᱠᱟᱱᱟ᱾ ᱠᱟᱨᱩᱝ ᱠᱟᱨᱩᱝ᱾ ᱥᱟᱰᱮ ᱠᱟᱱᱟ ᱠᱟᱨᱩᱝ ᱠᱟᱨᱩᱝ᱾ ᱦᱮᱞᱳ᱾ ᱵᱟᱹᱵᱩ, ᱦᱚᱯᱚᱱ ᱵᱟᱹᱵᱩ᱾ ᱦᱚᱯᱚᱱ ᱵᱟᱹᱵᱩ ᱥᱮ? ᱚᱠᱟ? ᱠᱟᱱᱟ? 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 ᱪᱮᱫ ᱠᱚ ᱞᱟᱹᱭᱟ? ᱴᱷᱤᱠ ᱥᱟᱺᱦᱤᱡ ᱞᱟᱹᱭ ᱢᱮ᱾ ᱠᱟᱱᱟ ᱞᱟᱹᱭᱟ, ᱠᱟᱱᱟ᱾ ᱠᱟᱱᱟ᱾ ᱢᱟᱥᱮ, ᱢᱟᱥᱮ ᱫᱮ᱾ ᱠᱟᱱᱟ ᱫᱚ ᱵᱟᱝᱟ, ᱦᱚᱯᱚᱱ ᱵᱟᱹᱵᱩ ᱴᱷᱮᱡ ᱞᱮ ᱞᱟᱜᱟᱭᱟ᱾ ᱦᱮᱞᱳ᱾ ᱦᱮᱞᱳ, ᱠᱟᱱᱟ᱾ ᱠᱟᱱᱟ ᱵᱩᱞᱮ ᱨᱟᱦᱟ ᱦᱳ᱾ ᱮ ᱜᱚ, ᱱᱩᱭ ᱞᱟᱹᱭᱟ ᱚᱠᱚᱭᱮᱢ ᱞᱟᱹᱭᱮᱜᱼᱟ? ᱠᱟᱱᱟᱭ ᱞᱟᱹᱭ ᱠᱮᱜ ᱤᱧ, ᱟᱸᱡᱚᱢ ᱠᱮᱜᱼᱟ? ᱠᱟᱱᱟ᱾ ᱠᱟᱱᱟ ᱫᱚ ᱵᱟᱝᱟ᱾ ᱟᱫᱚ? ᱩᱱᱤ ᱫᱚ ᱞᱟᱹᱭᱟ ᱠᱳᱱᱳ ᱵᱩᱞᱮ ᱨᱟᱦᱟ ᱦᱮ᱾ ᱠᱳᱱᱳ ᱵᱩᱞᱩ ᱨᱟᱦᱟ ᱦᱮ᱾ ᱦᱳᱭ᱾ ᱢᱟᱱᱮ ᱠᱳᱱᱳᱭ ᱵᱩᱞ ᱟᱠᱟᱱᱟ᱾ ᱵᱟᱝᱟ ᱜᱚ, ᱟᱢ ᱦᱚᱲ ᱵᱩᱞᱩ ᱛᱩᱞ ᱦᱚᱸ ᱠᱷᱟᱨᱟᱯ ᱟᱠᱟᱱ ᱛᱟᱢᱟ ᱨᱩᱣᱟᱹ ᱨᱩᱣᱟᱹ ᱪᱮᱫ ᱛᱮ᱾ ᱚᱱᱟ ᱢᱟᱱᱮ ᱫᱚ? ᱚᱱᱟ ᱢᱟᱱᱮ ᱫᱚ ᱞᱟᱹᱭᱟ ᱚᱠᱚᱭᱮᱢ ᱞᱟᱹᱭᱮᱜᱼᱟ? ᱚᱦᱚ᱾ ᱜᱟᱞᱟᱛ ᱞᱟᱜᱟ ᱦᱮ, ᱜᱟᱞᱟᱛ, ᱜᱟᱞᱟᱛ᱾ ᱮ ᱜᱚ, ᱵᱟᱝ ᱠᱟᱱᱟᱭ ᱱᱩᱭ ᱫᱚ᱾ ᱫᱚᱦᱚᱭ ᱢᱮ᱾ ᱫᱚᱦᱚᱭ ᱢᱮ᱾ ᱠᱷᱟᱹᱞᱤ ᱵᱟᱞᱟᱝ ᱧᱟᱢ ᱫᱟᱲᱮᱭᱟᱜ ᱠᱟᱱᱟ ᱱᱚᱢᱵᱚᱨ ᱜᱮ᱾ ᱚᱠᱟᱛᱮ ᱵᱟᱹᱵᱩᱭ ᱯᱷᱳᱱ ᱞᱮᱜᱼᱟ, ᱢᱚᱱᱮ ᱨᱮ ᱱᱤᱭᱟᱹ ᱚᱠᱛᱚ ᱨᱮ ᱡᱩᱫᱤ ᱦᱚᱯᱚᱱ ᱵᱟᱹᱵᱩ ᱦᱚᱸᱭ ᱯᱷᱳᱱ ᱠᱮᱭᱟᱭ ᱥᱮ ᱠᱟᱹᱴᱤᱡ ᱤᱧ ᱨᱚᱯᱚᱲ ᱠᱚᱜᱼᱟ, ᱥᱩᱠ ᱧᱚᱜ ᱤᱧ ᱵᱩᱡᱷᱟᱹᱣ ᱠᱮᱭᱟ, ᱡᱟᱦᱟᱸ ᱠᱚᱥᱴᱚᱧ ᱵᱩᱡᱷᱟᱹᱣᱮᱜᱼᱟ ᱥᱮ᱾ ᱟᱹᱰᱤ ᱫᱤᱱ ᱦᱩᱭᱱᱟ, ᱚᱲᱟᱜ ᱥᱮᱱ ᱜᱮ ᱵᱟᱹᱧ ᱯᱷᱳᱱ ᱠᱟᱜᱼᱟ᱾ ᱤᱧ ᱟᱭᱳ ᱛᱤᱠᱤᱱ ᱚᱠᱟ ᱞᱮᱠᱟ ᱢᱮᱱᱟᱜ ᱠᱤᱱᱟ ᱵᱟᱹᱧ ᱴᱷᱤᱠᱟᱹ ᱫᱟᱲᱮᱭᱟᱜ ᱠᱟᱱᱟ᱾ ᱚᱠᱛᱚ ᱠᱚ ᱵᱟᱝ ᱧᱟᱢᱚᱜ ᱠᱟᱱᱟ, ᱫᱤᱱ ᱦᱤᱞᱳᱜ ᱜᱮ ᱵᱤᱡᱤ, ᱵᱤᱡᱤ, ᱵᱤᱡᱤ᱾ ᱠᱟᱹᱢᱤ ᱱᱚᱝᱠᱟ ᱯᱨᱮᱥᱚᱨ ᱢᱮᱱᱟᱜᱼᱟ, ᱴᱟᱭᱤᱢ ᱧᱟᱢ ᱢᱩᱥᱠᱤᱞ ᱜᱮᱭᱟ᱾ ᱛᱮᱦᱮᱧ ᱠᱟᱹᱴᱤᱡ ᱚᱠᱛᱚᱧ ᱧᱟᱢ ᱠᱟᱜᱼᱟ, ᱦᱟᱯᱮ ᱚᱲᱟᱜ ᱥᱮᱱᱤᱧ ᱯᱷᱳᱱ ᱧᱚᱜ ᱞᱮᱜᱮ᱾ ᱮ ᱜᱚ, ᱚᱠᱚᱭᱟᱜ ᱯᱷᱳᱱ ᱦᱮᱡ? ᱮ ᱜᱚ, ᱮ ᱜᱚ, ᱚᱠᱚᱭ ᱛᱟᱨ ᱠᱚ ᱯᱷᱳᱱ ᱠᱟᱜᱼᱟ ᱜᱚ? ᱟᱪᱪᱷᱟ, ᱢᱟᱥᱮ, ᱦᱮᱸ, ᱟᱢ, ᱤᱧ, ᱦᱮᱸ, ᱵᱟᱝᱟ, ᱟᱢ ᱜᱮ, ᱚᱠᱚᱭ ᱠᱚ ᱛᱟᱨ ᱦᱟᱸᱜ ᱤᱧ ᱵᱟᱹᱧ ᱵᱩᱡᱷᱟᱹᱣ ᱫᱟᱲᱮᱭᱟᱜ᱾ ᱚᱱᱟ ᱠᱚ ᱦᱟᱲᱟᱢ ᱠᱚᱢ ᱞᱟᱹᱭ ᱠᱚᱣᱟ᱾ ᱢᱟᱥᱮ᱾ ᱳ᱾ ᱦᱮᱞᱳ, ᱦᱮᱞᱳ, ᱦᱚᱯᱚᱱ ᱵᱟᱹᱵᱩ ᱥᱮ ᱚᱠᱚᱭᱮᱢ ᱞᱟᱹᱭᱮᱫ? ᱦᱮ ᱵᱟᱹᱵᱩ, ᱦᱮ ᱵᱟᱹᱵᱩ, ᱟᱢ ᱵᱟᱵᱟ ᱢᱟ ᱨᱩᱣᱟᱹᱜ ᱠᱟᱱᱟ ᱫᱚ, ᱦᱮ ᱵᱟᱹᱵᱩ, ᱵᱟᱹᱵᱩᱭ ᱥᱟᱵ ᱟᱠᱟᱫ ᱠᱚ, ᱵᱟᱹᱵᱩ, ᱵᱟᱹᱵᱩ, ᱱᱮ, ᱠᱟᱹᱴᱤᱡ ᱨᱚᱯᱚᱲ, ᱨᱚᱯᱚᱲ ᱢᱮ, ᱤᱧᱟᱹᱜ ᱠᱟᱛᱷᱟ ᱞᱟᱹᱭ ᱢᱮ᱾ ᱦᱮᱞᱳ ᱵᱟᱹᱵᱩ, ᱦᱟᱭ ᱨᱮ, ᱪᱮᱫ ᱤᱧ ᱞᱟᱹᱭᱟᱢᱟ ᱵᱟᱹᱵᱩ, ᱟᱢ ᱵᱟᱵᱟ ᱢᱟ ᱠᱷᱟᱹᱞᱤ ᱵᱟᱹᱭ ᱵᱟᱹᱭ, ᱵᱟᱹᱭ ᱵᱟᱹᱭ, ᱵᱟᱹᱭ ᱵᱟᱹᱭ ᱧᱚᱜ ᱨᱚᱯᱚᱲ ᱢᱮ, ᱵᱟᱹᱭ ᱵᱟᱹᱭ ᱧᱚᱜ᱾ ᱟᱪᱪᱷᱟ᱾ ᱵᱚᱦᱚᱜ ᱦᱟᱹᱥᱩᱧ ᱠᱟᱱᱟ᱾ ᱦᱳᱭ᱾ ᱦᱮᱞᱳ᱾ ᱦᱚᱸ, ᱵᱟᱹᱵᱩ᱾ ᱦᱳᱭ, ᱟᱹᱰᱤ ᱱᱟᱯᱟᱭ ᱜᱮ ᱢᱮᱱᱟᱜ ᱞᱤᱧᱟ, ᱢᱮᱱᱠᱷᱟᱱ ᱵᱟᱹᱵᱩ, ᱪᱮᱫ ᱤᱧ ᱞᱟᱹᱭᱟᱢᱟ? ᱟᱹᱰᱤ ᱡᱟᱞᱟ ᱜᱮ, ᱟᱢ ᱵᱟᱵᱟ ᱢᱟᱭ ᱨᱩᱣᱟᱹᱜ ᱠᱟᱱᱟ ᱵᱟᱹᱵᱩ᱾ ᱮ ᱵᱟᱹᱵᱩ ᱟᱭᱳ᱾ ᱦᱳᱭ ᱜᱚ᱾ ᱵᱟᱹᱵᱩ ᱟᱭᱳ᱾ ᱦᱮᱸ? ᱵᱟᱹᱭ ᱵᱟᱹᱭ, ᱵᱟᱹᱭ ᱵᱟᱹᱭ ᱧᱚᱜ ᱨᱚᱯᱚᱲ ᱢᱮ, ᱵᱟᱹᱭ ᱵᱟᱹᱭ ᱧᱚᱜ᱾ ᱟᱪᱪᱷᱟ, ᱟᱪᱪᱷᱟ᱾ ᱦᱮᱸ, ᱵᱟᱹᱭ᱾ ᱦᱮᱞᱳ ᱵᱟᱹᱵᱩ, ᱵᱟᱹᱵᱩ ᱚᱠᱟ ᱞᱮᱠᱟᱢ ᱰᱤᱭᱩᱴᱤᱭᱮᱜᱼᱟ ᱵᱟ? ᱮ ᱵᱟᱹᱵᱩᱢ ᱵᱟᱰᱟᱭᱟ, ᱟᱢ ᱵᱟᱵᱟ ᱥᱮ ᱟᱢ ᱪᱟᱞᱟᱜ ᱦᱤᱞᱳᱜ ᱡᱤᱞ ᱮ ᱩᱛᱩ ᱞᱮᱜᱼᱟ ᱞᱮ᱾ ᱦᱳᱭ᱾ ᱠᱚᱲᱟᱢ ᱠᱚ ᱦᱟᱹᱥᱩᱧ ᱠᱟᱱᱟ ᱟᱢᱟᱜ ᱨᱚᱲ ᱟᱸᱡᱚᱢ ᱛᱮ᱾ ᱟᱨ ᱩᱱᱤ ᱞᱟᱫᱽᱨᱟ ᱦᱟᱲᱟᱢ ᱞᱮ ᱦᱚᱦᱚᱣᱟᱫᱮ ᱛᱟᱦᱮᱸ ᱫᱚ ᱟᱵᱟ, ᱦᱟᱺᱰᱤ ᱠᱚᱞᱮ ᱧᱩ ᱠᱮᱜᱼᱟ᱾ ᱟᱨ ᱵᱟ ᱪᱮᱛᱟ, ᱟᱹᱰᱤ ᱱᱟᱯᱟᱭ ᱥᱮ? ᱦᱳᱭ ᱵᱟ, ᱪᱮᱫ ᱠᱟᱛᱷᱟᱢ ᱞᱟᱹᱭᱮᱜᱼᱟ? ᱚ ᱦᱚ, ᱵᱷᱟᱹᱜᱤ ᱜᱮ, ᱟᱹᱰᱤ ᱱᱟᱯᱟᱭ ᱢᱮᱱᱟᱜ ᱞᱮᱭᱟ ᱵᱟ᱾ ᱦᱮᱸ, ᱟᱢ ᱵᱟᱵᱟ ᱦᱚᱸ ᱵᱷᱟᱹᱜᱤ ᱜᱮ ᱢᱮᱱᱟᱭᱟ, ᱪᱮᱫ ᱠᱟᱛᱷᱟ ᱨᱮ ᱮ, ᱮ, ᱮ ᱠᱟᱱᱟᱭ ᱩᱱᱤ ᱦᱚᱸ ᱠᱷᱟᱹᱞᱤ᱾ ᱦᱳᱭ ᱵᱟ᱾ ᱵᱟᱹᱭ ᱵᱟᱹᱭ ᱧᱚᱜ ᱨᱚᱲ ᱢᱮ᱾ ᱦᱳᱭ, ᱦᱳᱭ᱾ ᱚᱱᱟ ᱠᱟᱛᱷᱟ ᱜᱮ ᱵᱟ, ᱚᱱᱟ ᱠᱟᱛᱷᱟ ᱜᱮ᱾ ᱵᱟᱨ ᱪᱟᱸᱫᱚ ᱜᱟᱱ ᱦᱩᱭᱮᱱᱟ ᱯᱩᱭᱥᱟᱹ᱾ ᱮ ᱵᱟᱹᱵᱩ, ᱟᱢ ᱵᱟᱵᱟ ᱢᱟ ᱚᱱᱮ ᱚᱛ ᱠᱚᱨᱮ ᱪᱮᱫ ᱛᱟᱨ ᱛᱟᱵᱮᱨ ᱟᱛᱮ ᱡᱤ ᱵᱟᱲᱟᱭᱮᱜᱼᱟᱭ᱾ ᱟᱨ ᱵᱟ ᱪᱮᱛᱟ? ᱦᱳᱭ ᱵᱟ, ᱥᱚᱛᱛᱚ ᱜᱤᱧ ᱞᱟᱹᱭᱮᱜᱼᱟ᱾ ᱤᱧ ᱫᱚ ᱠᱷᱟᱹᱞᱤ ᱫᱚ ᱱᱟᱥᱮᱱᱟᱜ ᱦᱚᱸ ᱵᱟᱹᱧ ᱞᱟᱹᱭᱮᱜᱼᱟ ᱵᱟ᱾ ᱦᱟᱯᱮ, ᱦᱟᱯᱮ ᱵᱟᱹᱵᱩ, ᱦᱟᱯᱮ᱾ ᱟᱢ ᱵᱟᱵᱟ ᱧᱮᱞᱮ ᱞᱮᱜᱮ ᱪᱤᱠᱟᱹᱭᱮᱱᱟᱭ᱾ ᱩᱱᱤ ᱢᱟ ᱮ, ᱮ ᱨᱮᱜᱮ ᱛᱟᱦᱮᱱ ᱠᱟᱱᱟ, ᱪᱮᱫ ᱠᱚᱭ ᱯᱟᱸᱡᱟᱭᱮᱜᱼᱟ ᱛᱟᱵᱮᱨ ᱠᱟᱛᱮ, ᱪᱤᱠᱟᱹᱢ ᱵᱟᱲᱟᱭᱟ᱾ ᱮ ᱜᱚ, ᱮ ᱜᱚ, ᱪᱮᱫ ᱮᱢ ᱥᱟᱞᱟᱭᱮᱜᱼᱟ ᱚᱸᱰᱮ ᱫᱚ ᱢᱟᱥᱮ? ᱞᱟᱡᱟᱜ ᱢᱮ, ᱪᱮᱫ ᱚᱛ ᱠᱚ ᱪᱟᱴᱚᱜᱮᱜᱼᱟ᱾ ᱮ ᱵᱟ, ᱩᱛᱩ ᱠᱚᱧ ᱪᱚᱸᱫᱟ ᱟᱠᱟᱜᱼᱟ ᱵᱟ, ᱢᱩᱱᱜᱟᱹ ᱟᱲᱟᱜ ᱤᱧ ᱠᱚᱨᱦᱟ ᱠᱟᱣᱫᱮᱭᱟ᱾ ᱵᱟᱭ ᱟᱸᱡᱚᱢᱮᱜᱼᱟ, ᱩᱱᱤ ᱚᱛ ᱪᱟᱴᱚᱜ ᱜᱮ ᱪᱷᱩᱴᱟᱹᱣ ᱟᱠᱟᱱᱟ᱾ ᱪᱷᱤ, ᱪᱷᱤ᱾ ᱱᱮᱛᱟᱨ ᱦᱚᱸ ᱚᱱᱟ ᱵᱟᱹᱞᱤ ᱠᱚᱜᱮ ᱪᱟᱴᱚᱜ ᱵᱟᱲᱟᱭᱮᱜᱼᱟ᱾ ᱜᱤᱫᱽᱨᱟᱹ ᱨᱮ ᱡᱟᱦᱟᱸᱭ ᱡᱚᱢ ᱵᱟᱲᱟᱭ ᱛᱟᱦᱮᱸᱫ, ᱚᱱᱟᱭ ᱞᱟᱹᱭ ᱵᱟᱲᱟᱭ ᱛᱟᱦᱮᱸᱫ᱾ ᱟᱫᱚ ᱱᱤᱛᱚᱜ, ᱦᱮᱸ? ᱦᱟᱯᱮ ᱵᱟ, ᱦᱟᱯᱮ, ᱪᱮᱫ ᱮ ᱞᱟᱹᱭᱟ ᱟᱢ ᱵᱟᱵᱟ? ᱪᱮᱫ ᱠᱚ ᱪᱤᱠᱟᱹᱭᱮᱱᱟ? ᱦᱮᱸ, ᱦᱮᱸ, ᱞᱟᱹᱭ ᱢᱮ, ᱥᱩᱨ ᱨᱮ᱾ ᱮ ᱵᱟᱯ ᱨᱮ, ᱮ ᱵᱟᱹᱵᱩ, ᱟᱢ ᱵᱟᱵᱟ ᱢᱟ ᱛᱤ ᱨᱮ ᱛᱟᱨ ᱯᱟᱱᱮ ᱠᱚᱯᱮᱫ ᱟᱠᱟᱫ ᱛᱮ ᱵᱷᱚᱡᱽ ᱵᱷᱚᱡᱽ ᱮ ᱛᱷᱩ ᱟᱠᱟᱫᱼᱟ᱾ ᱮ ᱜᱚ, ᱪᱮᱫ ᱟᱢ ᱫᱟᱞᱤᱧ ᱠᱟᱱᱟ ᱜᱚ? ᱮ ᱜᱚ, ᱪᱮᱫ ᱟᱢ ᱫᱟᱞᱤᱧ ᱠᱟᱱᱟ ᱜᱚ? ᱮ ᱜᱚ, ᱜᱚᱡ ᱤᱧᱟᱢ ᱜᱚ, ᱜᱚᱡ ᱤᱧᱟᱢ᱾ ᱮ ᱜᱚ, ᱮ ᱜᱚ, ᱟᱞᱚᱢ ᱫᱟᱞᱤᱧᱟ᱾ ᱟᱢ ᱵᱟᱵᱟ ᱫᱟᱞ ᱜᱚᱡ ᱠᱤᱫᱤᱧ ᱫᱚ ᱵᱟ, ᱫᱟᱞ ᱜᱚᱡ ᱠᱤᱫᱤᱧ ᱫᱚ᱾ ᱟᱭᱳ, ᱟᱭᱳ, ᱟᱭᱳ᱾ ᱮ ᱵᱟᱹᱵᱩ, ᱵᱟᱹᱵᱩ, ᱤᱧ ᱫᱚ ᱟᱹᱰᱤ ᱡᱳᱨᱤᱧ ᱨᱩᱣᱟᱹᱜ ᱠᱟᱱᱟ᱾ ᱟᱢ ᱟᱭᱳ ᱯᱩᱨᱟᱹᱧ ᱫᱟᱞᱮ ᱠᱟᱱᱟ᱾ ᱤᱧ ᱫᱚ ᱢᱟᱭᱟᱢ ᱜᱤᱧ ᱵᱮᱡ ᱠᱮᱜᱼᱟ᱾ ᱟᱢ ᱟᱭᱳ ᱫᱚᱭ ᱞᱟᱹᱭᱮᱜᱼᱟ, ᱤᱧ ᱫᱚ ᱯᱟᱱᱤᱧ ᱠᱚᱯᱮᱫ ᱠᱟᱜᱼᱟ᱾ ᱢᱮᱛᱟᱭ ᱠᱟᱹᱱᱟᱹᱧ, ᱵᱟᱹᱭ ᱵᱟᱹᱭ ᱧᱚᱜ ᱨᱚᱯᱚᱲ ᱢᱮ, ᱵᱟᱹᱭ ᱵᱟᱹᱭ ᱧᱚᱜ ᱨᱚᱯᱚᱲ ᱢᱮ, ᱠᱚᱲᱟᱢ ᱦᱟᱹᱥᱩᱧ ᱠᱟᱱᱟ, ᱵᱚᱦᱚᱜ ᱦᱟᱹᱥᱩᱧ ᱠᱟᱱᱟ᱾ ᱩᱱᱤ ᱫᱚ ᱛᱟᱹᱦᱩ ᱡᱳᱨᱮ ᱨᱚᱯᱚᱲ ᱠᱟᱱᱛᱮ ᱤᱧ ᱢᱟᱭᱟᱢ ᱜᱮ ᱵᱮᱡ ᱦᱚᱪᱚ ᱠᱤᱫᱤᱧᱟᱭ᱾ ᱵᱟᱹᱧ ᱵᱷᱟᱹᱜᱤᱭᱟᱭᱟ ᱵᱟᱹᱵᱩ, ᱛᱮᱦᱮᱧ ᱫᱚ ᱟᱢ ᱟᱭᱳ ᱫᱚ ᱵᱟᱹᱧ ᱵᱷᱟᱹᱜᱤᱭᱟᱭᱟ᱾ ᱵᱟᱝᱟ ᱜᱚ, ᱵᱟᱝᱟ ᱜᱚ, ᱟᱞᱚᱢ ᱫᱟᱞᱤᱧᱟ ᱜᱚ, ᱟᱞᱚᱢ ᱫᱟᱞᱤᱧᱟ ᱜᱚ, ᱟᱞᱚᱢ ᱫᱟᱞᱤᱧᱟ ᱜᱚ᱾